ᱥᱟᱱᱟᱢ ᱠᱚᱜᱮ ᱡᱚᱦᱟᱨ᱾ ᱟᱵᱚ ᱟᱹᱫᱤᱢ ᱠᱚ ᱢᱩᱫᱽᱨᱮ ᱥᱟᱱᱛᱟᱲ, ᱞᱟᱲᱠᱟ, ᱢᱟᱦᱞᱮ, ᱢᱩᱰᱟᱹ ᱠᱚᱫᱚ ᱡᱚᱛᱚ ᱜᱮ ᱦᱤᱦᱤᱲᱤ ᱯᱤᱯᱤᱲᱤ ᱠᱟᱱ ᱚᱯᱮᱞ ᱟᱠᱟᱱ ᱦᱚᱲ ᱜᱮ ᱯᱟᱞᱮᱱ᱾ ᱟᱫᱚ ᱜᱮᱨᱮᱱᱴᱤ ᱠᱟᱛᱮ ᱢᱟ ᱵᱟᱵᱚᱱ ᱢᱮᱱ ᱠᱮᱭᱟ, ᱩᱱᱠᱩ ᱦᱚᱸ ᱠᱟᱱᱟ ᱠᱚ ᱪᱮᱠᱚ ᱵᱟᱝ ᱠᱟᱱᱟ᱾ ᱢᱮᱱᱠᱷᱟᱱ ᱚᱱᱟ ᱢᱩᱫᱽᱨᱮ ᱟᱵᱚ ᱥᱟᱱᱛᱟᱲ ᱫᱚ ᱜᱮᱨᱮᱱᱴᱤ ᱜᱮ ᱦᱤᱦᱤᱲᱤ ᱯᱤᱯᱤᱲᱤ ᱨᱤᱱ ᱦᱚᱲ ᱜᱮ᱾ ᱟᱨ ᱵᱟᱹᱠᱤ ᱡᱟᱦᱟᱸ ᱠᱚ ᱛᱟᱦᱮᱸᱭᱮᱱᱟ, ᱞᱟᱲᱠᱟ, ᱢᱟᱦᱞᱮ, ᱢᱩᱰᱟᱹ, ᱠᱩᱪᱟᱹ, ᱩᱨᱟᱹᱝ ᱮᱢᱟᱱ ᱠᱚ, ᱩᱱᱠᱩᱣᱟᱜ ᱠᱟᱛᱷᱟ ᱢᱟ ᱜᱮᱨᱮᱱᱴᱤ ᱢᱟ ᱵᱟᱵᱚᱱ ᱢᱮᱱ ᱫᱟᱲᱮᱭᱟᱜᱼᱟ, ᱢᱮᱱᱠᱷᱟᱱ ᱩᱱᱠᱩᱣᱟᱜ ᱦᱚᱸ ᱛᱤᱱᱟᱹᱜ ᱜᱟᱱ ᱯᱟᱹᱨᱤᱥ ᱟᱵᱚ ᱞᱮᱠᱟᱜᱮ ᱦᱟᱹᱴᱤᱧ ᱢᱮᱱᱟᱜᱼᱟ᱾ ᱟᱫᱚ ᱚᱱᱟ ᱦᱤᱥᱟᱹᱵ ᱛᱮ ᱵᱚᱱ ᱢᱮᱱᱮᱜᱼᱟ, ᱩᱱᱠᱩ ᱦᱚᱸ ᱟᱵᱚ ᱛᱚᱠ ᱨᱤᱱ ᱦᱚᱲ ᱜᱮ ᱯᱟᱞᱮᱱ, ᱟᱨ ᱦᱤᱦᱤᱲᱤ ᱯᱤᱯᱤᱲᱤ ᱨᱮᱜᱮ ᱩᱱᱠᱩᱣᱟᱜ ᱚᱯᱮᱞ ᱦᱚᱸ ᱦᱩᱭ ᱞᱮᱱᱟ᱾ ᱚᱱᱮ ᱡᱚ ᱯᱨᱚᱲᱚᱭ ᱦᱩᱭᱱᱟ ᱮᱭᱟᱭ ᱥᱤᱧ ᱮᱭᱟᱭ ᱧᱤᱫᱟᱹ, ᱜᱚᱴᱟ ᱫᱷᱟᱹᱨᱛᱤ ᱡᱟᱞᱟᱠᱷᱟ ᱨᱮᱱᱟ, ᱩᱱ ᱡᱚᱦᱚᱜ ᱜᱮ ᱯᱟᱞᱮᱫ ᱵᱚᱱ ᱟᱫ ᱦᱟᱹᱯᱟᱹᱴᱤᱧ ᱟᱠᱟᱱᱟ᱾ ᱟᱨ ᱠᱷᱮᱨᱣᱟᱲ ᱢᱟ ᱠᱷᱮᱨᱣᱟᱲ ᱜᱮᱵᱚᱱ ᱞᱟᱹᱭᱩᱜ ᱠᱟᱱᱟ, ᱢᱮᱱᱠᱷᱟᱱ ᱟᱠᱚᱣᱟᱜ ᱩᱯᱨᱩᱢ ᱫᱚ ᱟᱨᱦᱚᱸ ᱟᱨ ᱢᱤᱢᱤᱫᱴᱟᱝ ᱵᱤᱨᱟᱹᱫ, ᱡᱟᱦᱟᱸ ᱵᱚᱱ ᱢᱮᱱᱮᱜᱼᱟ ᱟᱵᱚ ᱥᱟᱱᱛᱟᱲ ᱵᱤᱨᱟᱹᱫ, ᱚᱱᱠᱟᱜᱮ ᱟᱠᱚ ᱦᱚᱸ ᱢᱤᱢᱤᱫᱴᱟᱝ ᱩᱨᱟᱹᱝ ᱡᱟᱹᱛᱤ ᱩᱨᱟᱹᱝ ᱵᱤᱨᱟᱹᱫ, ᱪᱮ ᱞᱟᱲᱠᱟ ᱡᱟᱹᱛᱤ ᱞᱟᱲᱠᱟ ᱵᱤᱨᱟᱹᱫ, ᱪᱮ ᱢᱟᱦᱞᱮ ᱡᱟᱹᱛᱤ ᱢᱟᱦᱞᱮ ᱵᱤᱨᱟᱹᱫ, ᱚᱱᱠᱟᱜᱮ ᱠᱚ ᱢᱮᱱᱚᱜᱚᱜ ᱠᱟᱱᱟ᱾ ᱚᱱᱟᱜᱮ ᱡᱟᱹᱛᱤ ᱦᱤᱥᱟᱹᱵ ᱛᱮᱠᱚ ᱢᱟᱱᱟᱣᱮᱜᱼᱟ᱾ ᱟᱫᱚ ᱚᱱᱟ ᱫᱚ ᱛᱤᱱᱟᱹᱜ ᱡᱳᱨ ᱥᱟᱹᱨᱤᱭᱟ, ᱛᱤᱱᱟᱹᱜ ᱡᱳᱨ ᱥᱟᱹᱨᱤᱭᱟ, ᱛᱤᱱᱟᱹᱜ ᱡᱳᱨ ᱮᱲᱮᱭᱟ, ᱚᱱᱟ ᱢᱟ ᱵᱟᱵᱚᱱ ᱢᱮᱱ ᱠᱮᱭᱟ᱾ ᱛᱚ ᱢᱚᱴᱟᱢᱩᱴᱤ ᱢᱮᱱ ᱞᱮᱠᱷᱟᱱ ᱫᱚ ᱟᱵᱚ ᱠᱷᱮᱨᱣᱟᱲ ᱠᱟᱱᱟ ᱵᱚᱱ, ᱢᱟᱱᱮ ᱫᱚ ᱚᱸᱰᱮ ᱜᱮᱵᱚᱱ ᱚᱯᱮᱞ ᱟᱠᱟᱱᱟ, ᱦᱤᱦᱤᱲᱤ ᱯᱤᱯᱤᱲᱤ ᱨᱮᱜᱮ᱾ ᱢᱟ ᱛᱚᱵᱮ ᱥᱟᱱᱟᱢ ᱠᱚ ᱡᱚᱦᱟᱨ᱾